ᱡᱚᱦᱟᱨ, ᱤᱧ ᱯᱨᱚᱥᱮᱱᱡᱤᱛ ᱴᱩᱰᱩ᱾ ᱡᱚᱦᱟᱨ ᱜᱮ, ᱤᱧ ᱥᱭᱟᱢ ᱠᱤᱥᱳᱨ ᱦᱮᱢᱵᱨᱚᱢ᱾ ᱪᱟᱸᱫᱚ ᱵᱟᱨᱟᱵᱟᱨᱤ ᱜᱚ ᱵᱟᱵᱟ ᱟᱨ ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱛᱮᱦᱮᱧ ᱟᱵᱚ ᱱᱚᱣᱟ ᱤᱯᱤᱞ ᱤᱭᱩᱴᱤᱭᱩᱵ ᱪᱮᱱᱮᱞ ᱨᱮ ᱟᱯᱮ ᱛᱤᱱᱟᱹᱜ ᱧᱮᱧᱮᱞᱤᱭᱟᱹ ᱠᱚ ᱢᱮᱱᱟᱜ ᱯᱮᱭᱟ, ᱥᱟᱵᱥᱠᱨᱟᱭᱵᱟᱨ ᱢᱮᱱᱟᱜ ᱯᱮᱭᱟ, ᱟᱨ ᱛᱤᱱᱟᱹᱜ ᱯᱮ ᱞᱟᱭᱤᱠ ᱫᱟ ᱥᱮ ᱯᱮ ᱠᱚᱢᱮᱱᱴ ᱫᱟ ᱥᱮ ᱯᱮ ᱥᱮᱭᱟᱨ ᱫᱟ, ᱡᱚᱛᱚ ᱦᱚᱲ ᱜᱮ ᱟᱹᱰᱤ ᱜᱩᱱᱢᱟᱱ ᱡᱚᱦᱟᱨ ᱟᱨ ᱟᱹᱰᱤ ᱜᱮ ᱥᱟᱨᱦᱟᱣ᱾ ᱛᱮᱦᱮᱧ ᱟᱯᱮ ᱴᱷᱮᱱ ᱢᱤᱫᱴᱮᱱ ᱥᱟᱸᱫᱮᱥ ᱟᱨ ᱢᱤᱫᱴᱮᱱ ᱢᱮᱥᱮᱡᱽ ᱟᱱᱛᱮᱧ ᱦᱮᱡ ᱠᱟᱱ ᱛᱟᱵᱚᱱᱟ᱾ ᱚᱱᱟ ᱫᱚ ᱦᱩᱭᱩᱜ ᱠᱟᱱᱟ, ᱟᱵᱚ ᱥᱟᱶᱛᱟ ᱥᱚᱢᱟᱡᱽ ᱡᱟᱦᱟᱸ ᱜᱮ ᱢᱮᱱᱟᱜ ᱵᱚᱱ, ᱩᱲᱤᱥᱥᱟ, ᱵᱤᱦᱟᱨ, ᱵᱟᱝᱜᱟᱞ, ᱟᱥᱟᱢ, ᱱᱮᱯᱟᱞ ᱥᱮ ᱡᱟᱦᱟᱸ ᱠᱚᱨᱮ ᱜᱮ, ᱡᱚᱛᱚ ᱦᱚᱲ ᱞᱟᱹᱜᱤᱫ ᱚᱱᱟ ᱫᱚ ᱦᱩᱭᱩᱜ ᱠᱟᱱᱟ ᱛᱤᱱᱟᱹᱜ ᱞᱟᱹᱴᱩ ᱞᱟᱹᱴᱩ ᱢᱮᱞᱟ, ᱪᱷᱟᱛᱟ, ᱯᱟᱛᱟ ᱥᱮ ᱚᱱᱠᱟ ᱢᱟᱱᱮ ᱯᱷᱩᱴᱵᱚᱞ ᱮᱱᱮᱡ ᱥᱮ ᱥᱟᱹᱦᱤᱫ ᱫᱤᱵᱚᱥ ᱨᱮᱱᱟᱜ ᱢᱮᱞᱟ, ᱡᱮᱭᱥᱮ ᱯᱟᱴᱟᱵᱤᱸᱫᱟᱹ ᱢᱮᱞᱟ ᱦᱩᱭᱱᱟ, ᱱᱤᱛᱚᱜ ᱦᱟᱸᱜ ᱞᱩᱜᱩᱵᱩᱨᱩ ᱜᱷᱟᱱᱴᱟ ᱵᱟᱲᱮ ᱡᱟᱦᱟᱸ ᱵᱳᱠᱟᱨᱳ ᱡᱷᱟᱲᱠᱷᱚᱸᱰ ᱨᱮ, ᱤᱥᱠᱮ ᱵᱟᱫ ᱵᱷᱚᱜᱽᱱᱟᱰᱤ ᱡᱷᱟᱲᱠᱷᱚᱸᱰ ᱨᱮ, ᱚᱱᱠᱟ ᱚᱱᱠᱟ ᱟᱭᱢᱟ ᱜᱮ ᱩᱲᱤᱥᱥᱟ ᱠᱚᱨᱮ ᱦᱚᱸ ᱥᱮ ᱱᱮᱯᱟᱞ, ᱵᱟᱝᱜᱟᱞ, ᱟᱥᱟᱢ ᱠᱚᱨᱮ ᱧᱮᱞ ᱧᱟᱢᱚᱜ ᱠᱟᱱ ᱛᱟᱵᱚᱱᱟ᱾ ᱟᱫᱚ ᱚᱱᱟ ᱠᱚ ᱢᱮᱞᱟ ᱨᱮ ᱥᱟᱹᱨᱤᱜᱮ ᱟᱹᱰᱤ ᱩᱛᱟᱹᱨ ᱦᱚᱲ ᱵᱚᱱ ᱵᱷᱤᱲᱚᱜ ᱠᱟᱱᱟ, ᱚᱸᱰᱮ ᱵᱚᱱ ᱦᱤᱡᱩᱜ ᱠᱟᱱᱟ, ᱚᱸᱰᱮ ᱵᱚᱱ ᱧᱮᱞ ᱞᱟᱹᱜᱤᱫ ᱵᱚᱱ ᱨᱟᱹᱥᱠᱟᱹᱜ ᱠᱟᱱᱟ, ᱥᱮ ᱧᱮᱧᱮᱞᱤᱭᱟᱹ ᱵᱚᱱ ᱠᱚ ᱞᱟᱹᱜᱤᱫ ᱵᱚᱱ ᱪᱟᱞᱟᱜ ᱠᱟᱱᱟ, ᱥᱮᱵᱚᱱ ᱤᱫᱤᱭᱮᱫ ᱠᱚᱣᱟ ᱮᱴᱟᱜ ᱦᱚᱲ᱾ ᱟᱫᱚ ᱩᱱᱠᱩ ᱞᱟᱹᱜᱤᱫ ᱢᱤᱫᱴᱮᱱ ᱠᱟᱹᱴᱤᱡ ᱯᱟᱨᱟ ᱡᱚᱦᱟᱨ ᱟᱨ ᱱᱮᱣᱛᱟ ᱥᱟᱸᱫᱮᱥ ᱟᱨ ᱢᱤᱫᱴᱮᱱ ᱢᱮᱥᱮᱡᱽ ᱤᱧ ᱮᱢᱟ ᱯᱮ ᱠᱟᱱ ᱥᱟᱱᱟ ᱠᱟᱱᱟ᱾ ᱚᱱᱟ ᱢᱮᱥᱮᱡᱽ ᱫᱚ ᱦᱩᱭᱩᱜ ᱠᱟᱱᱟ ᱡᱮ ᱱᱚᱜᱼᱚᱭ ᱢᱮᱞᱟ, ᱯᱟᱛᱟ, ᱪᱷᱟᱛᱟ ᱡᱟᱦᱟᱸ ᱨᱮᱜᱮ ᱵᱚᱱ ᱪᱟᱞᱟᱜ ᱠᱟᱱᱟ, ᱥᱟᱱᱟᱢ ᱠᱚᱜᱮ ᱟᱹᱱᱟᱹᱲᱤ ᱦᱚᱲ ᱠᱟᱱᱟ ᱵᱚᱱ᱾ ᱟᱨ ᱥᱮᱱ ᱠᱟᱛᱮ ᱱᱚᱝᱠᱟ ᱦᱚᱸ ᱧᱮᱞᱚᱜ ᱠᱟᱱᱟ ᱡᱮ ᱢᱮᱞᱟ ᱨᱮ ᱞᱟᱹᱴᱩ ᱠᱟᱹᱴᱤᱡ ᱥᱟᱱᱟᱢ ᱵᱚᱭᱚᱥ ᱠᱚᱨᱮᱱ ᱦᱚᱲ ᱜᱮ ᱟᱵᱚ ᱵᱚᱱ ᱵᱟᱯᱟᱜᱚᱜ ᱠᱟᱱᱟ᱾ ᱢᱮᱞᱟ ᱨᱮ ᱥᱮᱱ ᱠᱟᱛᱮ ᱱᱤᱡᱮᱨᱮᱱ ᱦᱚᱲ ᱵᱚᱱ ᱡᱩᱰᱟᱹᱨ ᱞᱮᱱᱠᱷᱟᱱ ᱛᱤᱱᱟᱹᱜ ᱠᱚᱥᱴᱚ ᱵᱩᱡᱩᱜᱼᱟ, ᱛᱤᱱᱟᱹᱜ ᱵᱟᱹᱲᱤᱡ ᱵᱩᱡᱩᱜᱼᱟ᱾ ᱚᱱᱟ ᱵᱟᱹᱲᱤᱡ ᱠᱚᱥᱴᱚ ᱡᱟᱛᱮ ᱟᱞᱚ ᱵᱩᱡᱩᱜ ᱢᱟ, ᱚᱱᱟ ᱠᱷᱟᱹᱛᱤᱨ ᱛᱮ ᱥᱟᱱᱟᱢ ᱦᱚᱲ ᱴᱷᱮᱡ ᱜᱮ ᱢᱤᱫᱴᱮᱡ ᱱᱚᱣᱟ ᱫᱚ ᱨᱤᱠᱩᱭᱮᱥᱴ ᱛᱟᱦᱮᱱ ᱠᱟᱱᱟ ᱥᱮ ᱱᱮᱦᱚᱨ ᱛᱟᱦᱮᱱ ᱠᱟᱱᱟ ᱡᱮ ᱡᱟᱦᱟᱸᱭ ᱠᱚᱜᱮ ᱵᱚᱱ ᱪᱟᱞᱟᱜ ᱠᱟᱱᱟ ᱥᱮᱵᱚᱱ ᱤᱫᱤᱭᱮᱫ ᱠᱚᱣᱟ ᱵᱚᱱ, ᱥᱟᱱᱟᱢ ᱠᱚᱜᱮ ᱢᱤᱫᱴᱮᱡ ᱟᱭ ᱠᱟᱨᱰ, ᱵᱷᱳᱴᱟᱨ ᱠᱟᱨᱰ, ᱢᱟᱱᱮ ᱟᱭ ᱠᱟᱨᱰ ᱞᱟᱹᱭ ᱵᱚᱞᱛᱮ ᱜᱮᱞᱮ ᱱᱚᱝᱠᱟ ᱦᱩᱭᱩᱜ ᱠᱟᱱᱟ ᱡᱮ ᱟᱫᱷᱟᱨ, ᱵᱷᱳᱴᱟᱨ, ᱚᱱᱟ ᱠᱚ ᱵᱟᱝ ᱛᱟᱦᱮᱸ ᱞᱮᱱ ᱠᱷᱟᱡ, ᱚᱱᱟ ᱥᱟᱶᱛᱮ ᱢᱤᱫᱴᱮᱡ ᱪᱤᱴᱷᱟᱹ ᱨᱮ, ᱪᱤᱴᱷᱟᱹ ᱡᱟᱦᱟᱸ ᱵᱚᱱ ᱢᱮᱛᱟᱜ ᱠᱟᱱᱟ ᱵᱚᱱ ᱥᱟᱫᱟ ᱠᱟᱜᱚᱡᱽ ᱨᱮ, ᱥᱟᱫᱟ ᱠᱟᱜᱚᱡᱽ ᱨᱮᱵᱚᱱ ᱚᱞ ᱢᱟᱵᱚᱱ ᱧᱩᱛᱩᱢ, ᱚᱠᱟᱨᱮ ᱛᱟᱦᱮᱱ ᱠᱟᱱᱟᱭ, ᱡᱟᱭᱜᱟ, ᱴᱷᱟᱶ ᱟᱨ ᱵᱟᱨᱭᱟ ᱠᱚᱱᱴᱟᱠᱴ ᱱᱚᱢᱵᱚᱨ᱾ ᱢᱤᱫᱴᱮᱡ ᱫᱚ ᱦᱩᱭᱩᱜ ᱠᱟᱱᱟ ᱚᱲᱟᱜ ᱨᱮᱭᱟᱜ ᱠᱚᱱᱴᱟᱠᱴ ᱱᱚᱢᱵᱚᱨ ᱟᱨ ᱢᱤᱫᱴᱮᱡ ᱫᱚ ᱡᱟᱦᱟᱸᱭ ᱠᱚᱵᱚᱱ ᱤᱫᱤᱭᱮᱫ ᱠᱚ ᱠᱷᱟᱡ ᱩᱱᱠᱩ ᱠᱚᱣᱟᱜ ᱠᱚᱱᱴᱟᱠᱴ ᱱᱚᱢᱵᱚᱨ᱾ ᱛᱟᱦᱚᱞᱮ ᱪᱤᱠᱟᱹᱜᱼᱟ ᱥᱮ, ᱚᱸᱰᱮ ᱠᱚᱢᱤᱴᱤ ᱠᱚ ᱡᱟᱦᱟᱸᱭ ᱠᱚ ᱛᱟᱦᱮᱱ ᱠᱟᱱᱟ ᱠᱚ, ᱩᱱᱠᱩ ᱴᱷᱮᱡ ᱡᱚᱠᱷᱚᱱ ᱵᱚᱱ ᱥᱮᱴᱮᱨᱚᱜ ᱠᱟᱱᱟ, ᱟᱨ ᱵᱟᱠᱷᱟᱡ ᱠᱚᱢᱤᱴᱤ ᱠᱷᱚᱡ ᱦᱚᱸ ᱡᱩᱫᱤ ᱵᱟᱵᱚᱱ ᱥᱮᱴᱮᱨ ᱫᱟᱲᱮᱭᱟᱫᱟ ᱵᱚᱱ ᱠᱚᱢᱤᱴᱤ ᱴᱷᱮᱡ, ᱛᱟᱦᱚᱞᱮ ᱮᱴᱟᱜ ᱦᱚᱲ ᱴᱷᱮᱡ, ᱡᱟᱦᱟᱸᱭ ᱜᱮ ᱚᱱᱠᱟᱱᱤᱡ ᱜᱟᱛᱮ ᱵᱚᱱ ᱧᱟᱢ ᱞᱮᱠᱷᱟᱡ ᱥᱮ ᱯᱮᱲᱟ ᱟᱵᱚ ᱫᱚᱵᱚᱱ ᱢᱮᱛᱟ ᱠᱚ ᱠᱟᱱᱟ, ᱯᱮᱲᱟ ᱠᱚᱵᱚᱱ ᱧᱟᱢ ᱞᱮᱠᱚ ᱠᱷᱟᱡ, ᱩᱱᱠᱩ ᱞᱟᱹᱭ ᱠᱟᱛᱮᱫ ᱵᱟᱯᱟᱜ ᱟᱠᱟᱱ ᱦᱚᱲ ᱚᱱᱟ ᱯᱷᱳᱱ ᱱᱚᱢᱵᱚᱨ ᱛᱷᱨᱩ ᱫᱤᱭᱮ ᱩᱱᱤ ᱡᱳᱜᱟᱡᱳᱜᱽ ᱫᱟᱲᱮᱭᱟᱭᱟ ᱵᱚᱱ᱾ ᱟᱨ ᱠᱚᱢᱤᱴᱤ ᱠᱚᱣᱟᱜ ᱦᱚᱸ ᱱᱚᱣᱟ ᱨᱮ ᱥᱩᱵᱤᱫᱷᱟᱜ ᱛᱟᱠᱚ᱾ ᱟᱨ ᱥᱟᱶᱛᱮ ᱠᱚᱢᱤᱴᱤ ᱠᱚ ᱴᱷᱮᱡ ᱦᱚᱸ ᱢᱤᱫᱴᱮᱡ ᱱᱮᱦᱚᱨ ᱛᱟᱦᱮᱱ ᱠᱟᱱᱟ, ᱩᱱᱠᱩ ᱡᱟᱦᱟᱸᱭ ᱫᱤᱥᱚᱢ ᱯᱟᱨᱚᱢ ᱫᱤᱥᱚᱢ ᱨᱮᱱ ᱯᱮᱲᱟ ᱦᱚᱲ ᱠᱚ ᱱᱚᱝᱠᱟᱱᱟᱜ ᱢᱮᱞᱟ ᱯᱟᱛᱟ ᱪᱷᱟᱛᱟ ᱨᱮᱠᱚ ᱪᱟᱞᱟᱜ ᱠᱟᱱ ᱛᱟᱵᱚᱱᱟᱠᱚ, ᱩᱱᱠᱩ ᱡᱟᱛᱮ ᱟᱞᱚ ᱠᱚ ᱵᱟᱯᱟᱜᱚᱜ ᱢᱟ, ᱚᱱᱟ ᱞᱟᱹᱜᱤᱫ ᱡᱚᱛᱷᱮᱥᱴᱚ ᱠᱷᱮᱭᱟᱞ ᱵᱚᱱ ᱫᱚᱦᱚᱭ ᱢᱟᱵᱚᱱ᱾ ᱟᱨ ᱨᱟᱹᱥᱠᱟᱹ ᱛᱮ ᱡᱟᱛᱮ ᱱᱚᱣᱟ ᱠᱚ ᱯᱚᱨᱚᱵᱽ ᱯᱟᱹᱞᱤ ᱠᱚᱵᱚᱱ ᱟᱵᱚ ᱵᱚᱱ ᱧᱮᱞ ᱫᱟᱲᱮᱭᱟᱜ ᱢᱟᱵᱚᱱ ᱟᱨ ᱟᱵᱚ ᱵᱚᱱ ᱤᱱᱡᱚᱭ ᱫᱟᱲᱮᱭᱟᱜ ᱢᱟ, ᱚᱱᱟ ᱢᱮᱥᱮᱡᱽ ᱛᱟᱦᱮᱱ ᱠᱟᱱᱟ ᱥᱟᱱᱟᱢ ᱠᱚᱜᱮ᱾ ᱟᱨ ᱚᱱᱠᱟᱜᱮ ᱱᱮᱥ ᱦᱚᱸ ᱡᱟᱦᱟᱸ ᱠᱚᱨᱮ ᱜᱮᱵᱚᱱ ᱪᱟᱞᱟᱜ ᱠᱟᱱᱟ, ᱡᱟᱦᱟᱸ ᱟᱵᱚᱣᱟᱜ ᱵᱚᱸᱜᱟ ᱵᱩᱨᱩ ᱴᱷᱟᱶ ᱦᱩᱭᱩᱜ ᱟᱨ ᱢᱮᱞᱟ ᱴᱟᱺᱰᱤ ᱠᱚ ᱦᱩᱭᱩᱜ, ᱚᱱᱟ ᱠᱚ ᱢᱚᱡᱽ ᱛᱮᱵᱚᱱ ᱪᱟᱞᱟᱜ ᱢᱟᱵᱚᱱ, ᱨᱟᱹᱥᱠᱟᱹᱭ ᱢᱟᱵᱚᱱ ᱟᱨ ᱟᱞᱚᱵᱚᱱ ᱵᱟᱯᱟᱜᱚᱜ ᱢᱟ᱾ ᱢᱟ ᱛᱚᱵᱮ, ᱱᱮᱜᱼᱮ ᱱᱤᱭᱟᱹ ᱠᱚ ᱵᱟᱨᱭᱟ ᱯᱮᱭᱟ ᱠᱟᱛᱷᱟ ᱠᱟᱛᱮ ᱜᱮ ᱟᱯᱮ ᱡᱮᱢᱚᱱ ᱟᱹᱰᱤ ᱥᱩᱞᱩᱠ ᱱᱟᱯᱟᱭ ᱟᱨ ᱟᱹᱰᱤ ᱵᱮᱥ ᱛᱟᱦᱮᱱ ᱛᱟᱵᱚᱱ ᱯᱮ᱾ ᱟᱨ ᱚᱱᱠᱟ ᱠᱟᱛᱮ ᱜᱮ ᱢᱟ ᱡᱚᱛᱚ ᱦᱚᱲ ᱢᱤᱫ ᱫᱚᱢ ᱫᱩᱞᱟᱹᱲ ᱡᱚᱦᱟᱨ᱾ ᱡᱚᱦᱟᱨ ᱜᱮ᱾